ᱡᱚᱦᱟᱨ, ᱤᱧ ᱢᱳᱦᱚᱱ ᱦᱟᱸᱥᱫᱟ, Adivasi Art and Culture Artist Welfare Association Mayurbhanj Odisha ᱯᱟᱦᱴᱟ ᱠᱷᱚᱱ ᱢᱤᱫ ᱵᱤᱜᱽ ᱮᱱᱟᱣᱩᱱᱥᱢᱮᱱᱴ ᱟᱨ ᱱᱮᱣᱛᱟ ᱜᱤᱨᱟᱹ᱾ ᱦᱤᱡᱩᱜ ᱠᱟᱱ ᱢᱮ 15, 2025 ᱢᱤᱫᱴᱟᱝ ᱢᱤᱫ ᱤᱵᱷᱮᱱᱴ ᱫᱚᱦᱚ ᱟᱠᱟᱱᱟ᱾ ᱱᱚᱣᱟ ᱤᱵᱷᱮᱱᱴ ᱨᱮᱱᱟᱜ ᱧᱩᱛᱩᱢ ᱫᱚ ᱦᱩᱭᱩᱜ ᱠᱟᱱᱟ ᱟᱫᱤ ᱥᱤᱱᱮ ᱢᱚᱦᱳᱛᱥᱚᱵ᱾ ᱱᱚᱣᱟ ᱢᱚᱦᱳᱛᱥᱚᱵ ᱨᱮ ᱟᱵᱚ ᱟᱹᱫᱤᱵᱟᱹᱥᱤ ᱤᱱᱰᱟᱥᱴᱨᱤ ᱨᱮᱱ ᱱᱟᱯᱟᱭ ᱱᱟᱯᱟᱭ actor, artist, singer, dancer, lyricist, technician, musician, music director ᱥᱟᱱᱟᱢ ᱥᱮᱴᱮᱨ ᱠᱚ ᱛᱟᱦᱮᱱ ᱠᱟᱱᱟ ᱟᱨ ᱟᱠᱚᱣᱟᱜ ᱯᱟᱨᱯᱷᱚᱨᱢᱟᱱᱥ ᱚᱸᱰᱮ ᱠᱚ ᱛᱚᱸᱜᱮᱭᱟ᱾ ᱟᱵᱚ ᱥᱟᱱᱟᱢ ᱦᱚᱲ ᱥᱮᱴᱮᱨ ᱠᱟᱛᱮ ᱚᱸᱰᱮ ᱩᱱᱠᱩ ᱵᱚ ᱥᱟᱨᱦᱟᱣ ᱠᱚᱣᱟ᱾ ᱟᱨ ᱚᱱᱟ ᱴᱷᱟᱶ ᱫᱚ ᱦᱩᱭᱩᱜ ᱠᱟᱱᱟ ᱤᱸᱫᱽᱯᱟᱹᱭ ᱪᱷᱚᱠᱚ, ᱞᱚᱠᱷᱢᱤᱯᱩᱥᱤ ᱥᱩᱨ, ᱵᱟᱨᱤᱯᱚᱫᱟ, ᱢᱚᱭᱩᱨᱵᱷᱚᱸᱡᱽ, ᱳᱰᱤᱥᱟ᱾ ᱥᱟᱱᱟᱢ ᱠᱚ ᱱᱮᱣᱛᱟ ᱛᱟᱦᱮᱸᱭᱮᱱᱟ᱾ ᱡᱚᱦᱟᱨ ᱜᱮ᱾